ᱡᱚᱦᱟᱨ ᱜᱮ ᱥᱟᱱᱟᱢ ᱵᱚᱭᱦᱟ ᱠᱚ, ᱛᱮᱦᱮᱧ ᱱᱚᱣᱟ ᱵᱷᱤᱰᱤᱭᱳ ᱨᱮ ᱠᱞᱤᱠ ᱠᱷᱟᱹᱛᱤᱨ ᱟᱹᱰᱤ ᱟᱹᱰᱤ ᱥᱟᱨᱦᱟᱣ ᱤᱧᱟᱹᱜ ᱱᱚᱣᱟ ᱤᱭᱩᱴᱩᱵᱽ ᱪᱮᱱᱮᱞ ᱯᱟᱦᱴᱟ ᱠᱷᱚᱱ, ᱥᱟᱶᱛᱮ ᱤᱧ ᱯᱟᱦᱴᱟ ᱠᱷᱚᱱ᱾ ᱢᱟ ᱮᱱᱠᱷᱟᱱ ᱤᱧ ᱜᱮ ᱟᱯᱮ ᱥᱟᱢᱟᱝ ᱨᱮᱧ ᱦᱮᱡ ᱟᱠᱟᱱᱟ ᱫᱤᱱᱟᱹᱢ ᱫᱤᱱᱟᱹᱢ ᱜᱮ ᱠᱟᱹᱱᱩᱨᱟᱢ ᱦᱮᱢᱵᱨᱚᱢ, ᱟᱨ ᱟᱯᱮ ᱯᱮ ᱧᱮᱞ ᱮᱫᱟ ᱱᱚᱣᱟ ᱤᱧᱟᱹᱜ ᱤᱭᱩᱴᱩᱵᱽ ᱪᱮᱱᱮᱞ᱾ ᱛᱚ ᱢᱮᱱᱠᱷᱟᱱ ᱵᱷᱤᱰᱤᱭᱳ ᱮᱛᱚᱦᱚᱵ ᱞᱟᱦᱟᱨᱮ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱡᱟᱦᱟᱸᱭ ᱠᱚ ᱛᱮᱦᱮᱧ ᱱᱚᱣᱟ ᱵᱷᱤᱰᱤᱭᱳ ᱧᱮᱞ ᱞᱟᱹᱜᱤᱫ ᱯᱳᱭᱞᱳ ᱱᱚᱣᱟ ᱪᱮᱱᱮᱞ ᱯᱮ ᱵᱷᱤᱡᱤᱴ ᱟᱠᱟᱫ ᱛᱟᱵᱚᱱᱟ, ᱱᱩᱠᱩ ᱠᱚᱴᱷᱮᱱ ᱟᱨᱫᱟᱥ ᱛᱟᱦᱮᱱ ᱠᱟᱱᱟ, ᱞᱟᱛᱟᱨ ᱢᱮᱱᱟᱜ ᱟᱨᱟᱜ ᱚᱞ ᱨᱮ ᱥᱟᱵᱥᱠᱨᱟᱭᱤᱵ ᱵᱟᱴᱚᱱ ᱨᱮ ᱥᱟᱵᱥᱠᱨᱟᱭᱤᱵ ᱛᱟᱵᱚᱱ ᱯᱮ ᱟᱨ ᱥᱟᱭᱤᱰ ᱨᱮᱱᱟᱜ ᱜᱷᱚᱱᱴᱤ ᱨᱮᱱᱟᱜ ᱵᱮᱞ ᱟᱭᱠᱚᱱ ᱦᱚᱸ ᱡᱚᱴᱮᱫ ᱛᱚᱨᱟ ᱛᱟᱵᱚᱱ ᱯᱮ᱾ ᱚᱱᱟ ᱞᱮᱠᱷᱟᱱ ᱫᱤᱱᱟᱹᱢ ᱫᱤᱱ ᱟᱯᱮ ᱤᱧ ᱡᱟᱦᱟᱸ ᱛᱤᱱᱟᱹᱜ ᱜᱟᱱ ᱜᱮ ᱴᱮᱠᱱᱤᱠᱮᱞ ᱵᱷᱤᱰᱤᱭᱳ ᱤᱫᱤ ᱟᱯᱞᱳᱰᱟᱹᱧ, ᱚᱱᱟ ᱠᱚ ᱟᱯᱮ ᱥᱟᱱᱟᱢᱟᱜ ᱜᱮ ᱧᱟᱢᱟᱯᱮ ᱡᱷᱚᱛᱚ ᱠᱷᱚᱱᱟᱜ ᱢᱟᱲᱟᱝ ᱛᱮ᱾ ᱛᱚ ᱢᱮᱱᱠᱷᱟᱱ ᱛᱮᱦᱮᱧ ᱤᱧ ᱡᱟᱦᱟᱸ ᱵᱷᱤᱰᱤᱭᱳ ᱤᱫᱤ ᱠᱟᱛᱮ ᱟᱯᱮ ᱠᱚ ᱥᱟᱝ ᱤᱧ ᱨᱚᱯᱚᱲᱟ, ᱚᱱᱟ ᱫᱚ ᱦᱩᱭᱩᱜ ᱠᱟᱱᱟ ᱟᱵᱚᱣᱟᱜ ᱢᱤᱫᱴᱟᱝ ᱚᱞᱪᱤᱠᱤ ᱮᱯᱥ᱾ ᱱᱤᱝᱠᱟᱹᱱᱟᱜ ᱢᱤᱫᱴᱟᱝ ᱟᱵᱚ ᱚᱞᱪᱤᱠᱤ ᱮᱯᱥ ᱠᱚ ᱛᱮᱭᱟᱨ ᱟᱠᱟᱫᱟ, ᱡᱟᱦᱟᱸᱭ ᱠᱚ ᱟᱵᱚ ᱚᱞᱪᱤᱠᱤ ᱵᱟᱵᱚ ᱵᱟᱲᱟᱭᱟ, ᱚᱞᱪᱤᱠᱤ ᱨᱮᱱᱟᱜ ᱚ ᱵᱟᱵᱚ ᱵᱟᱲᱟᱭᱟ, ᱥᱮ ᱚᱞᱪᱤᱠᱤ ᱨᱮᱱᱟᱜ ᱟᱠᱷᱚᱨ ᱯᱚᱨᱤᱪᱚᱭ ᱵᱟᱝ ᱦᱩᱭ ᱟᱠᱟᱱ ᱛᱟᱵᱚᱱᱟ, ᱚᱠᱟᱴᱟᱜ ᱫᱚ ᱚᱠᱷᱚᱨ ᱫᱚ ᱚᱠᱟ ᱪᱮᱫ ᱠᱚ ᱢᱮᱛᱟᱜᱼᱟ, ᱱᱚᱣᱟ ᱵᱟᱵᱚ ᱵᱟᱲᱟᱭᱟ, ᱱᱩᱠᱩ ᱞᱟᱹᱜᱤᱫ ᱱᱚᱣᱟ ᱵᱷᱤᱰᱤᱭᱳ ᱫᱚ ᱟᱹᱰᱤ ᱢᱤᱫᱴᱟᱝ ᱮᱱᱰᱨᱚᱭᱮᱰ ᱮᱯᱥ ᱛᱟᱞᱟᱛᱮ ᱟᱹᱰᱤ ᱥᱚᱡᱷᱮ ᱛᱮ ᱥᱮ ᱟᱹᱰᱤ ᱥᱚᱞᱦᱮ ᱛᱮ ᱵᱚᱱ ᱥᱮᱬᱟ ᱫᱟᱲᱮᱭᱟᱜᱼᱟ ᱢᱤᱫᱴᱟᱝ ᱱᱚᱣᱟ ᱮᱯᱥ ᱛᱟᱞᱟᱛᱮ᱾ ᱛᱚ ᱢᱮᱱᱠᱷᱟᱱ ᱵᱷᱤᱰᱤᱭᱳ ᱨᱮᱱᱟᱜ ᱟᱨᱦᱚᱸ ᱡᱟᱹᱥᱛᱤ ᱵᱟᱲᱟᱭ ᱞᱟᱹᱜᱤᱫ ᱛᱮ ᱵᱷᱤᱰᱤᱭᱳ ᱴᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱨ ᱱᱚᱣᱟ ᱮᱯᱥ ᱪᱮᱫ ᱞᱮᱠᱟ ᱛᱮᱵᱚᱱ ᱵᱮᱵᱚᱦᱟᱨᱟ, ᱱᱚᱣᱟ ᱮᱯᱥ ᱪᱮᱫ ᱞᱮᱠᱟ ᱛᱮᱵᱚᱱ ᱰᱟᱣᱩᱱᱞᱳᱰᱟ, ᱚᱱᱟ ᱠᱚ ᱤᱫᱤ ᱠᱟᱛᱮ ᱥᱟᱱᱟᱢᱟᱜ ᱞᱟᱹᱭ ᱟᱵᱚᱱᱟ ᱵᱷᱤᱰᱤᱭᱳ᱾ ᱛᱚ ᱢᱮᱱᱠᱷᱟᱱ ᱧᱮᱞ ᱛᱟᱵᱚᱱ ᱯᱮ᱾ ᱛᱚ ᱢᱮᱱᱠᱷᱟᱱ ᱵᱷᱤᱰᱤᱭᱳ ᱵᱚᱱ ᱮᱛᱚᱦᱚᱵ ᱞᱮᱜᱮ᱾ ᱯᱳᱭᱞᱳ ᱫᱚ ᱱᱚᱣᱟ ᱮᱯᱥ ᱵᱮᱵᱚᱦᱟᱨ ᱞᱟᱹᱜᱤᱫ ᱛᱮ ᱯᱞᱮ ᱥᱴᱳᱨ ᱨᱮᱵᱚᱱ ᱪᱟᱞᱟᱜᱼᱟ, ᱢᱮᱱᱮᱠ ᱜᱩᱜᱚᱞ ᱯᱞᱮ ᱥᱴᱳᱨ ᱨᱮᱵᱚᱱ ᱪᱟᱞᱟᱜᱼᱟ᱾ ᱜᱩᱜᱚᱞ ᱯᱞᱮ ᱥᱴᱳᱨ ᱨᱮ ᱪᱟᱞᱟᱣ ᱠᱟᱛᱮ ᱱᱚᱰᱮ ᱥᱟᱨᱪ ᱵᱟᱨ ᱨᱮ ᱚᱞ ᱛᱟᱵᱚᱱ ᱯᱮ ᱞᱟᱨᱱ ᱚᱞᱪᱤᱠᱤ᱾ ᱱᱚᱜᱼᱚᱭ ᱧᱮᱞ ᱛᱟᱵᱚᱱ ᱯᱳᱭᱞᱳ ᱨᱮ ᱡᱟᱦᱟᱸ ᱮᱯᱥ ᱴᱟᱜ ᱦᱤᱡᱩᱜ ᱠᱟᱱᱟ, ᱞᱳᱜᱳ ᱴᱟᱜ ᱵᱷᱟᱜᱮ ᱵᱚᱱ ᱴᱷᱤᱠᱟᱹᱭ ᱢᱟ᱾ ᱱᱚᱣᱟ ᱮᱯᱥ ᱴᱟᱜ ᱟᱵᱚ ᱤᱱᱥᱴᱚᱞ ᱛᱟᱵᱚᱱ ᱯᱮ, ᱤᱧᱟᱹᱜ ᱫᱚ ᱱᱟᱜ ᱤᱱᱥᱴᱚᱞ ᱢᱮᱱᱟᱜᱼᱟ᱾ ᱛᱚ ᱰᱟᱭᱨᱮᱠᱴᱞᱤ ᱱᱚᱣᱟ ᱮᱯᱥ ᱳᱯᱮᱱ ᱠᱟᱛᱮᱧ ᱫᱮᱠᱷᱟᱣ ᱟᱵᱚᱱ ᱜᱮ ᱱᱚᱣᱟ ᱮᱯᱥ ᱨᱮᱱᱟᱜ ᱚᱠᱟ ᱞᱮᱠᱟ ᱠᱟᱹᱢᱤ ᱦᱩᱭᱩᱜᱼᱟ᱾ ᱛᱚ ᱦᱚᱸᱜᱼᱚ ᱱᱤᱝᱠᱟᱹ ᱯᱷᱟᱥᱴ ᱨᱮ ᱳᱯᱮᱱ ᱛᱚᱨᱟ, ᱢᱟᱱᱮ ᱱᱚᱣᱟ ᱮᱯᱥ ᱳᱯᱮᱱ ᱛᱚᱨᱟ ᱦᱚᱸᱜᱼᱚ ᱱᱤᱝᱠᱟᱹ ᱤᱱᱴᱟᱨᱯᱷᱮᱥ ᱫᱮᱠᱷᱟᱣᱟᱭ᱾ ᱱᱚᱰᱮ ᱱᱚᱣᱟ ᱮᱯᱥ ᱤᱫᱤ ᱠᱟᱛᱮ ᱤᱱᱴᱨᱳᱰᱟᱠᱥᱚᱱ ᱟᱹᱰᱤ ᱥᱟᱛᱟᱢ ᱠᱚ ᱮᱢ ᱟᱠᱟᱫᱟ, ᱱᱚᱣᱟ ᱵᱚᱱ ᱯᱟᱲᱦᱟᱣ ᱫᱟᱲᱮᱭᱟᱜᱼᱟ᱾ ᱥᱟᱶᱛᱮ ᱜᱩᱨᱩ ᱜᱚᱢᱠᱮᱭᱟᱜ ᱪᱤᱛᱟᱹᱨ ᱯᱷᱟᱥᱴ ᱨᱮ ᱱᱚᱰᱮ ᱧᱮᱞᱚᱜᱼᱟ᱾ ᱚᱱᱟ ᱯᱚᱨᱮ ᱞᱟᱡᱟᱣ ᱧᱮᱞ ᱛᱟᱵᱚᱱ ᱞᱟᱛᱟᱨ ᱨᱮ ᱥᱴᱟᱨᱴ, ᱦᱮᱸ ᱥᱮ, ᱥᱴᱟᱨᱴ ᱞᱟᱨᱱᱤᱝ ᱱᱚᱰᱮ ᱢᱤᱫᱴᱟᱝ ᱚᱯᱥᱮᱱ ᱢᱮᱱᱟᱜᱼᱟ, ᱱᱚᱣᱟ ᱨᱮᱵᱚᱱ ᱠᱞᱤᱠᱟ᱾ ᱱᱚᱣᱟ ᱨᱮ ᱠᱞᱤᱠ ᱠᱟᱛᱮ ᱵᱚᱱ ᱵᱚᱞᱚᱱᱟ᱾ ᱱᱚᱰᱮ ᱵᱚᱱ ᱧᱮᱞᱟ ᱟᱹᱰᱤ ᱟᱭᱢᱟ ᱚᱯᱥᱮᱱ ᱢᱮᱱᱟᱜᱼᱟ, ᱟᱞᱯᱷᱟᱵᱮᱴ ᱢᱮᱱᱟᱜᱼᱟ, ᱥᱯᱮᱥᱟᱞ ᱠᱮᱨᱮᱠᱴᱟᱨ ᱢᱮᱱᱟᱜᱼᱟ, ᱱᱟᱢᱵᱟᱨ ᱢᱮᱱᱟᱜᱼᱟ, ᱨᱟᱭᱴᱤᱝ ᱯᱨᱮᱠᱴᱤᱠᱮᱞ ᱢᱮᱱᱟᱜᱼᱟ, ᱴᱟᱭᱤᱯ ᱤᱱ ᱚᱞᱪᱤᱠᱤ ᱱᱚᱣᱟ ᱦᱚᱸ ᱢᱮᱱᱟᱜᱼᱟ᱾ ᱱᱚᱜᱼᱚ ᱱᱤᱱᱟᱹᱜ ᱜᱟᱱ ᱱᱚᱰᱮ ᱚᱯᱥᱮᱱ ᱢᱮᱱᱟᱜᱼᱟ, ᱱᱚᱣᱟ ᱠᱚ ᱢᱤᱫ ᱢᱤᱫ ᱛᱮ ᱧᱮᱞ ᱞᱮᱜᱮ ᱵᱚ᱾ ᱯᱷᱟᱥᱴ ᱨᱮ ᱟᱞᱯᱷᱟᱵᱮᱴ ᱨᱮᱵᱚᱱ ᱠᱞᱤᱠ ᱞᱮᱠᱷᱟᱱ ᱦᱚᱸᱜᱼᱚ ᱱᱤᱝᱠᱟᱹᱱᱟᱜ ᱚᱯᱥᱮᱱ ᱦᱤᱡᱩᱜᱼᱟ᱾ ᱛᱚ ᱱᱚᱰᱮ ᱧᱮᱞ ᱛᱟᱵᱚᱱ ᱯᱮ, ᱟᱹᱰᱤ ᱥᱟᱴ ᱠᱚ ᱵᱷᱟᱜᱽ ᱠᱟᱫᱟ, ᱵᱷᱟᱣᱮᱞ, ᱚ ᱠᱷᱚᱱᱟᱜ ᱞᱟᱛᱟᱨ ᱫᱷᱟᱹᱨᱤᱡ ᱱᱚᱣᱟ ᱪᱮᱛᱟᱱ ᱨᱮ ᱚᱞ ᱠᱟᱫᱟ, ᱚᱸᱰᱮ ᱫᱚ ᱦᱩᱭᱩᱜ ᱠᱟᱱᱟ ᱵᱷᱟᱣᱮᱞ᱾ ᱚᱱᱟ ᱯᱚᱨᱮ ᱱᱚᱛᱮ ᱠᱷᱚᱱ ᱚᱛ ᱠᱷᱚᱱᱟᱜ ᱛᱮ ᱢᱩᱪᱟᱹᱫ ᱫᱷᱟᱹᱨᱤᱡ ᱫᱚ ᱦᱩᱭᱩᱜ ᱠᱟᱱᱟ ᱠᱚᱱᱥᱚᱱᱮᱱᱴ, ᱡᱟᱦᱟᱸ ᱫᱚ ᱵᱷᱟᱣᱮᱞ ᱫᱚᱵᱚᱱ ᱢᱮᱛᱟᱜ ᱠᱟᱱᱟ ᱥᱟᱱᱛᱟᱲ ᱛᱮ ᱨᱟᱦᱟ ᱟᱲᱟᱝ, ᱟᱨ ᱠᱚᱱᱥᱚᱱᱮᱱᱴ ᱫᱚᱵᱚᱱ ᱢᱮᱛᱟᱜ ᱠᱟᱱᱟ ᱠᱮᱪᱮᱫ ᱛᱟᱹᱯᱩᱜ ᱟᱲᱟᱝ᱾ ᱛᱚ ᱯᱷᱟᱥᱴ ᱚ ᱨᱮ ᱡᱩᱫᱤ ᱵᱚᱱ ᱠᱞᱤᱠᱟ, ᱦᱚᱸᱜᱼᱚ ᱱᱤᱝᱠᱟᱹ ᱚᱯᱥᱮᱱ ᱦᱤᱡᱩᱜᱼᱟ᱾ ᱱᱤᱝᱠᱟᱹ ᱚᱯᱥᱮᱱ ᱦᱮᱡ ᱞᱮᱱᱠᱷᱟᱱ ᱱᱚᱰᱮ ᱚᱲᱟᱜ ᱫᱤᱥᱟᱹᱜ ᱠᱟᱱᱟ ᱢᱤᱫᱴᱟᱝ, ᱦᱮᱸ ᱥᱮ᱾ ᱚᱱᱟ ᱪᱷᱟᱲᱟ ᱚᱞ ᱞᱟᱛᱟᱨ ᱨᱮ ᱱᱚᱰᱮ ᱧᱮᱞ ᱛᱟᱵᱚᱱ ᱯᱮ, ᱚᱱᱟ ᱚᱞ ᱞᱟᱛᱟᱨ ᱨᱮ ᱧᱮᱞ ᱛᱟᱵᱚᱱ ᱯᱮ, ᱵᱷᱚᱭᱮᱥ ᱨᱮᱱᱟᱜ ᱢᱤᱫᱴᱟᱝ ᱚᱯᱥᱮᱱ ᱫᱤᱥᱟᱹᱜ ᱠᱟᱱᱟ᱾ ᱵᱷᱚᱭᱮᱥ ᱨᱮᱵᱚᱱ ᱠᱞᱤᱠ ᱞᱮᱠᱷᱟᱱ ᱚᱸᱰᱮ ᱞᱟᱹᱭᱟᱭ ᱱᱚᱣᱟ ᱫᱚ ᱚ ᱠᱟᱱᱟ᱾ ᱛᱟᱨᱯᱚᱨ ᱚᱱᱠᱟᱜᱮ ᱚᱛ ᱦᱚᱸ ᱨᱮᱦᱚᱸ ᱚᱱᱠᱟ ᱵᱚᱱ ᱠᱞᱤᱠ ᱞᱮᱠᱷᱟᱱ ᱚᱸᱰᱮ ᱚᱛ ᱮ ᱞᱟᱹᱭᱟᱭ᱾ ᱛᱚ ᱚᱸᱰᱮ ᱠᱷᱚᱱᱟᱜ ᱡᱟᱦᱟᱸᱭ ᱠᱚ ᱚᱞᱪᱤᱠᱤ ᱵᱟᱠᱚ ᱵᱟᱲᱟᱭᱟ, ᱱᱩᱠᱩ ᱠᱚ ᱞᱟᱹᱜᱤᱫ ᱱᱚᱣᱟ ᱡᱮᱡᱟᱨ ᱚᱠᱠᱷᱚᱨ ᱨᱮᱵᱚᱱ ᱠᱞᱤᱠ ᱞᱮᱠᱷᱟᱱ ᱚᱠᱟ ᱫᱚ ᱪᱮᱫ ᱚᱠᱠᱷᱚᱨ ᱠᱟᱱᱟ ᱵᱟᱝ ᱠᱟᱱᱟ ᱡᱷᱚᱛᱚ ᱱᱟᱜ ᱵᱷᱤᱱᱟᱹ ᱵᱷᱤᱱᱟᱹᱭ ᱞᱟᱹᱭ ᱟᱵᱚᱣᱟ᱾ ᱛᱚ ᱚᱱᱟ ᱯᱚᱨᱮ ᱵᱚᱱ ᱧᱮᱞ ᱞᱮᱜᱮ ᱱᱤᱛᱚᱜ ᱫᱚ ᱥᱯᱮᱥᱟᱞ ᱠᱟᱨᱮᱠᱴᱟᱨ᱾ ᱥᱯᱮᱥᱟᱞ ᱠᱟᱨᱮᱠᱴᱟᱨ ᱪᱮᱫ ᱪᱮᱫ ᱢᱮᱱᱟᱜᱼᱟ? ᱥᱯᱮᱥᱟᱞ ᱠᱟᱨᱮᱠᱴᱟᱨ ᱫᱚ ᱦᱮᱱᱟᱜᱼᱟ ᱱᱚᱰᱮ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱢᱩ ᱴᱩᱰᱟᱹᱜ ᱨᱮᱵᱚᱱ ᱠᱞᱤᱠ ᱞᱮᱠᱷᱟᱱ ᱜᱮ ᱱᱚᱜᱼᱚ ᱱᱤᱝᱠᱟᱹ ᱚᱯᱥᱮᱱ ᱦᱤᱡᱩᱜᱼᱟ᱾ ᱱᱚᱣᱟ ᱫᱚ ᱚᱠᱟ ᱚᱠᱟ ᱡᱟᱭᱜᱟ ᱨᱮ ᱵᱮᱣᱦᱟᱨᱚᱜᱼᱟ, ᱚᱱᱟ ᱥᱟᱶᱛᱮ ᱱᱚᱰᱮ ᱱᱳᱴ ᱠᱟᱫᱟ ᱠᱚ, ᱦᱮᱸ ᱥᱮ, ᱚᱱᱟᱴᱟᱜ ᱦᱚᱸ ᱵᱷᱟᱹᱜᱤ ᱵᱚ ᱧᱮᱞ ᱫᱟᱲᱮᱭᱟᱜᱼᱟ᱾ ᱱᱚᱰᱮ ᱦᱚᱸ ᱴᱷᱤᱠ ᱚᱱᱠᱟᱜᱮ ᱵᱷᱚᱭᱮᱥ ᱨᱮᱱᱟᱜ ᱚᱯᱥᱮᱱ ᱢᱮᱱᱟᱜᱼᱟ᱾ ᱛᱚ ᱚᱱᱟ ᱯᱚᱨᱮ ᱪᱮᱫ ᱦᱮᱱᱟᱜᱼᱟ? ᱱᱟᱢᱵᱟᱨ᱾ ᱱᱟᱢᱵᱟᱨ ᱫᱚ ᱱᱚᱰᱮ ᱰᱤᱡᱤᱴ ᱠᱚ ᱮᱢ ᱠᱟᱫᱟ, ᱦᱮᱸ ᱥᱮ, ᱤᱝᱞᱤᱥ ᱛᱮ ᱯᱳᱭᱞᱳ ᱦᱮᱱᱟᱜᱼᱟ, ᱛᱟᱨᱯᱚᱨᱮ ᱚᱞᱪᱤᱠᱤ ᱛᱮ ᱦᱮᱱᱟᱜᱼᱟ, ᱵᱟᱝᱞᱟ ᱛᱮ ᱦᱮᱱᱟᱜᱼᱟ, ᱫᱮᱵᱽᱱᱟᱜᱚᱨᱤ ᱛᱮ ᱦᱮᱱᱟᱜᱼᱟ, ᱩᱰᱤᱭᱟ ᱛᱮ ᱦᱮᱱᱟᱜᱼᱟ᱾ ᱱᱤᱝᱠᱟᱹ ᱜᱮ ᱢᱤᱫ ᱢᱤᱫ ᱛᱮ ᱱᱚᱰᱮ ᱠᱚ ᱮᱢ ᱠᱟᱫᱟ᱾ ᱚᱱᱟ ᱥᱟᱶ ᱥᱟᱶᱛᱮ ᱱᱚᱰᱮ ᱥᱩᱱ ᱨᱮᱫᱚ ᱪᱮᱫ ᱦᱩᱭᱩᱜᱼᱟ, ᱦᱮᱸ ᱥᱮ, ᱚᱱᱟ ᱥᱟᱶᱛᱮ ᱢᱤᱫ ᱨᱮᱫᱚ ᱪᱮᱫ ᱦᱩᱭᱩᱜᱼᱟ, ᱵᱟᱝ ᱦᱩᱭᱩᱜᱼᱟ, ᱪᱮᱫ ᱠᱚ ᱵᱟᱝ ᱦᱩᱭᱩᱜᱼᱟ, ᱚᱱᱟ ᱠᱚ ᱡᱷᱚᱛᱚᱱᱟᱜ ᱚᱸᱰᱮ ᱰᱤᱴᱮᱞᱥ ᱠᱚ ᱮᱢ ᱠᱟᱫᱟ᱾ ᱚᱱᱟ ᱯᱚᱨᱮ ᱪᱮᱫ ᱦᱮᱱᱟᱜᱼᱟ ᱱᱚᱰᱮ? ᱨᱟᱭᱴᱤᱝ ᱯᱮᱠᱴᱤᱠᱮᱞ᱾ ᱨᱟᱭᱴᱤᱝ ᱯᱮᱠᱴᱤᱠᱮᱞ ᱨᱮ ᱪᱮᱫ ᱪᱮᱫ ᱦᱮᱱᱟᱜᱼᱟ? ᱛᱚ ᱨᱟᱭᱴᱤᱝ ᱯᱮᱠᱴᱤᱠᱮᱞ ᱨᱮ ᱱᱚᱜᱼᱚ ᱱᱤᱝᱠᱟᱹ ᱧᱮᱞ ᱛᱟᱵᱚᱱ ᱯᱮ, ᱚᱠᱠᱷᱚᱨ ᱠᱚ ᱱᱚᱰᱮ ᱦᱚᱸ ᱢᱮᱱᱟᱜᱼᱟ, ᱞᱮᱸᱜᱟ ᱫᱷᱟᱨᱮ ᱧᱮᱞ ᱯᱮ, ᱡᱷᱚᱛᱚ ᱚᱠᱠᱷᱚᱨ ᱢᱮᱱᱟᱜᱼᱟ, ᱥᱟᱶ ᱥᱟᱶᱛᱮ ᱚᱱᱟ ᱥᱚᱝᱠᱷᱟ ᱠᱚᱦᱚᱸ ᱥᱮ ᱮᱞ ᱠᱚᱦᱚᱸ ᱢᱮᱱᱟᱜ ᱟᱱᱟ᱾ ᱛᱚ ᱦᱚᱸᱜᱼᱚ ᱱᱚᱰᱮ ᱯᱳᱭᱞᱳ ᱚ ᱦᱮᱱᱟᱜᱼᱟ, ᱚ ᱫᱚ ᱱᱚᱰᱮ ᱫᱚ ᱦᱩᱭᱩᱜ ᱠᱟᱱᱟ ᱡᱚᱡᱚᱢ ᱫᱷᱟᱨᱮ ᱚᱸᱰᱮ ᱪᱮᱛᱟᱱ ᱨᱮ ᱧᱮᱞ ᱛᱟᱵᱚᱱ, ᱞᱮᱸᱜᱟ ᱫᱷᱟᱨᱮ ᱱᱚᱰᱮ ᱧᱮᱞ ᱛᱟᱵᱚᱱ ᱯᱮ ᱪᱮᱛᱟᱱ ᱨᱮ, ᱱᱚᱣᱟ ᱫᱚ ᱦᱩᱭᱩᱜ ᱠᱟᱱᱟ ᱢᱟᱨᱟᱝ ᱦᱟᱛ ᱛᱮ ᱚᱞ ᱟᱠᱟᱫᱟ ᱠᱚ᱾ ᱟᱨ ᱦᱚᱸᱜᱼᱚ ᱱᱚᱰᱮ ᱚᱱᱟ ᱨᱮᱱᱟᱜ ᱚᱞ ᱜᱮ ᱫᱤᱥᱟᱹᱜ ᱠᱟᱱᱟ, ᱡᱟᱦᱟᱸ ᱫᱚ ᱦᱩᱭᱩᱜ ᱠᱟᱱᱟ ᱱᱚᱰᱮ ᱯᱨᱮᱠᱴᱤᱥ ᱜᱟᱱᱚᱜ ᱟᱱᱟ᱾ ᱛᱚ ᱦᱚᱸᱜᱼᱚ ᱱᱚᱣᱟ ᱚᱞ ᱠᱤᱫᱟᱹᱧ, ᱚᱞ ᱠᱟᱛᱮ ᱧᱮᱞ ᱯᱮ ᱱᱚᱰᱮ ᱠᱞᱤᱭᱟᱨ ᱞᱮᱠᱷᱟᱱ ᱜᱮ ᱱᱚᱣᱟ ᱫᱚ ᱱᱟᱜ ᱟᱨᱦᱚᱸ ᱢᱩᱪᱷᱟᱹᱣ ᱮᱱᱟ᱾ ᱛᱚ ᱡᱚᱡᱚᱢ ᱫᱷᱟᱨᱮ ᱧᱮᱞ ᱛᱟᱵᱚᱱ ᱯᱮ, ᱱᱚᱣᱟ ᱫᱚ ᱩᱥᱟᱹᱨᱟ ᱛᱮᱠᱚ ᱚᱞ ᱟᱠᱟᱫᱟ, ᱴᱷᱤᱠ ᱩᱥᱟᱹᱨᱟ ᱦᱚᱸ ᱚᱱᱠᱟ ᱚᱞ ᱦᱚᱸ ᱱᱚᱰᱮ ᱯᱨᱮᱠᱴᱤᱠᱮᱞ ᱚᱞ ᱜᱟᱱᱚᱜ ᱟᱱᱟ᱾ ᱛᱚ ᱚᱸᱰᱮ ᱵᱤᱵᱷᱤᱱᱱᱚ ᱵᱷᱤᱱᱟᱹ ᱵᱷᱤᱱᱟᱹ ᱟᱠᱷᱚᱨ ᱠᱚ ᱱᱤᱝᱠᱟᱹ ᱦᱮᱱᱟᱜ ᱟᱱᱟ, ᱡᱷᱚᱛᱚ ᱟᱠᱷᱚᱨ ᱥᱟᱶᱛᱮ ᱱᱚᱰᱮ ᱟᱨ ᱢᱤᱫᱴᱮᱱ ᱩᱫᱩᱜ ᱟᱵᱚᱱ ᱜᱮ ᱥᱚᱝᱠᱷᱟ ᱨᱮᱱᱟᱜ᱾ ᱱᱚᱰᱮ ᱥᱚᱝᱠᱷᱟ ᱤᱧ ᱛᱤᱱᱟᱹᱜ ᱤᱧ ᱥᱟᱵ ᱟᱠᱟᱫᱟ? ᱯᱮᱧ ᱥᱟᱵ ᱟᱠᱟᱫᱟ᱾ ᱪᱮᱫ ᱞᱮᱠᱟᱛᱮ ᱚᱞ ᱦᱩᱭᱩᱜᱼᱟ, ᱱᱚᱰᱮ ᱦᱚᱸ ᱱᱚᱣᱟ ᱦᱮᱱᱟᱜᱼᱟ ᱱᱟ, ᱦᱮᱸ ᱥᱮ᱾ ᱚᱱᱠᱟ ᱵᱷᱟᱵᱛᱮ ᱱᱚᱰᱮ ᱠᱞᱤᱭᱟᱨ ᱟᱵᱚᱱ, ᱚᱞ ᱟᱵᱚᱱ, ᱠᱞᱤᱭᱟᱨ ᱟᱵᱚᱱ, ᱱᱚᱰᱮ ᱠᱞᱤᱭᱟᱨ ᱚᱯᱥᱮᱱ ᱠᱞᱤᱠ ᱠᱟᱛᱮ ᱠᱞᱤᱭᱟᱨ ᱜᱟᱱᱚᱜᱼᱟ ᱱᱟ, ᱦᱮᱸ ᱥᱮ᱾ ᱱᱤᱝᱠᱟᱹᱱᱟᱜ ᱠᱞᱤᱭᱟᱨ ᱜᱟᱱᱚᱜᱼᱟ᱾ ᱥᱟᱶ ᱥᱟᱶᱛᱮ ᱱᱚᱰᱮ ᱚᱱᱟ ᱠᱞᱤᱭᱟᱨ ᱥᱩᱨ ᱨᱮᱜᱮ ᱟᱨᱦᱚᱸ ᱨᱚᱝ ᱠᱚ ᱢᱮᱱᱟᱜᱼᱟ᱾ ᱱᱚᱣᱟ ᱟᱵᱚ ᱵᱷᱤᱱᱟᱹ ᱵᱷᱤᱱᱟᱹ ᱨᱚᱝ ᱛᱮᱦᱚᱸ ᱵᱚᱱ ᱚᱞ ᱫᱟᱲᱮᱭᱟᱜᱼᱟ᱾ ᱤᱧ ᱢᱤᱫᱴᱟᱝ ᱨᱚᱝ ᱤᱧ ᱥᱤᱞᱮᱠᱴ ᱟᱠᱟᱫᱟ, ᱱᱚᱜᱼᱚᱭ ᱧᱮᱞ ᱛᱟᱵᱚᱱ ᱯᱮ, ᱱᱚᱜᱼᱚ ᱱᱤᱝᱠᱟᱹ ᱵᱷᱤᱱᱟᱹ ᱵᱷᱤᱱᱟᱹ ᱨᱚᱝ ᱛᱮᱦᱚᱸ ᱵᱚᱱ ᱚᱞ ᱫᱟᱲᱮᱭᱟᱜᱼᱟ᱾ ᱛᱚ ᱢᱮᱱᱠᱷᱟᱱ ᱟᱹᱰᱤ ᱢᱚᱡᱽ ᱱᱚᱰᱮ ᱱᱚᱣᱟᱴᱟᱜ ᱠᱚ ᱫᱮᱠᱷᱟᱣ ᱠᱟᱫᱟ᱾ ᱚᱱᱟ ᱯᱚᱨ ᱪᱮᱫ ᱢᱮᱱᱟᱜᱼᱟ? ᱴᱟᱭᱤᱯ ᱤᱱ ᱚᱞᱪᱤᱠᱤ᱾ ᱛᱚ ᱚᱞᱪᱤᱠᱤ ᱵᱚᱱ ᱴᱟᱭᱤᱯᱟ ᱥᱮᱵᱚᱱ ᱴᱟᱭᱤᱯ ᱫᱟᱲᱮᱭᱟᱜᱼᱟ᱾ ᱟᱫᱚ ᱚᱠᱟᱴᱟᱜ ᱚᱠᱠᱷᱚᱨ ᱛᱮ ᱚᱠᱟ ᱪᱮᱫ ᱦᱤᱡᱩᱜ ᱠᱟᱱᱟ ᱵᱟᱝ ᱦᱤᱡᱩᱜ ᱠᱟᱱᱟ, ᱟᱫᱚ ᱚᱸᱰᱮᱱᱟᱜ ᱰᱤᱴᱮᱞᱥ ᱠᱚ ᱮᱢ ᱠᱟᱫᱟ᱾ ᱴᱟᱭᱤᱯ ᱥᱮ ᱴᱟᱭᱯᱤᱝ ᱨᱮ ᱜᱟᱭᱤᱰ ᱠᱚ ᱮᱢ ᱠᱟᱫᱟ, ᱱᱚᱰᱮᱱᱟᱜ ᱦᱮᱱᱟᱜᱼᱟ᱾ ᱮᱱ ᱨᱮᱦᱚᱸ ᱱᱚᱰᱮ ᱵᱮᱵᱚᱦᱟᱨ ᱠᱟᱛᱮ ᱢᱤᱫ ᱵᱟᱨ ᱧᱮᱞ ᱮᱱᱟ, ᱡᱟᱦᱟᱸᱭ ᱢᱚᱰᱤᱯᱷᱟᱭ ᱨᱮᱠᱚ ᱧᱮᱞ ᱮᱢ ᱠᱟᱫᱟ, ᱱᱚᱰᱮ ᱠᱤᱪᱷᱩᱴᱟ ᱢᱤᱫ ᱵᱟᱨ ᱢᱩ ᱴᱩᱰᱟᱹᱜ ᱠᱚ ᱵᱟᱝ ᱦᱤᱡᱩᱜ ᱠᱟᱱᱟ, ᱦᱮᱸ ᱥᱮ᱾ ᱛᱚ ᱡᱟᱦᱟᱸᱭ ᱠᱚ ᱱᱚᱣᱟ ᱮᱯᱥ ᱠᱚ ᱛᱮᱭᱟᱨ ᱟᱠᱟᱫ ᱛᱟᱵᱚᱱᱟ, ᱛᱟᱭᱚᱢ ᱫᱟᱨᱟᱢ ᱟᱯᱰᱮᱴ ᱨᱮ ᱯᱟᱞᱮᱱ ᱱᱤᱭᱟᱹ ᱮᱯᱥ ᱨᱮᱱᱟᱜ ᱟᱵᱚ ᱥᱚᱴᱷᱤᱠ ᱥᱟᱺᱦᱤᱡ ᱠᱚ ᱛᱮᱭᱟᱨ ᱟᱵᱚᱱᱟ, ᱱᱚᱣᱟᱧ ᱟᱥᱤᱧ ᱫᱚᱦᱚᱭᱮᱫᱟ᱾ ᱟᱨ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱡᱟᱦᱟᱸᱭ ᱠᱚ ᱚᱞᱪᱤᱠᱤ ᱵᱟᱯᱮ ᱵᱟᱲᱟᱭ ᱛᱟᱵᱚᱱᱟ, ᱮᱱᱰᱨᱚᱭᱮᱰ ᱯᱷᱳᱱ ᱢᱮᱱᱟᱜ ᱛᱟᱵᱚᱱᱟ, ᱱᱚᱣᱟ ᱮᱯᱥ ᱰᱟᱣᱩᱱᱞᱳᱰ ᱛᱟᱵᱚᱱ ᱯᱮ᱾ ᱱᱚᱣᱟ ᱮᱯᱥ ᱛᱟᱞᱟᱛᱮ ᱟᱵᱚ ᱟᱹᱰᱤ ᱢᱚᱡᱽ ᱥᱟᱺᱦᱤᱡ ᱚᱞᱪᱤᱠᱤ ᱵᱚᱱ ᱥᱮᱬᱟ ᱫᱟᱲᱮᱭᱟᱜᱼᱟ᱾ ᱢᱟᱱᱮ 2025 ᱥᱟᱞ ᱟᱵᱚᱣᱟᱜ ᱚᱞᱪᱤᱠᱤ ᱨᱮᱱᱟᱜ 100 ᱥᱮᱨᱢᱟ, ᱱᱚᱣᱟ ᱩᱫᱽᱫᱮᱥᱥᱚ ᱠᱟᱛᱮ ᱱᱚᱣᱟ ᱡᱟᱦᱟᱸ ᱮᱯᱥ ᱛᱮᱭᱟᱨ ᱟᱠᱟᱱᱟ, ᱱᱚᱣᱟ ᱫᱚ ᱯᱟᱞᱮᱱ ᱟᱹᱰᱤ ᱛᱮᱫ ᱜᱮ ᱫᱟᱹᱢᱤᱭᱟᱱᱟᱜ ᱟᱨ ᱠᱟᱹᱢᱤᱭᱟᱱᱟᱜ ᱮᱯᱥ ᱠᱟᱱᱟ᱾ ᱛᱚ ᱚᱱᱟ ᱞᱮᱠᱟᱛᱮ ᱱᱚᱣᱟ ᱮᱯᱥ ᱴᱟᱜ ᱤᱱᱥᱴᱚᱞ ᱛᱟᱵᱚᱱ ᱯᱮ᱾ ᱛᱚ ᱢᱮᱱᱠᱷᱟᱱ ᱛᱮᱦᱮᱧᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱫᱟ, ᱚᱵᱚᱥᱥᱳᱭ ᱠᱚᱢᱮᱱᱴ ᱠᱟᱛᱮ ᱯᱮ ᱵᱩᱡᱷᱟᱹᱣ ᱦᱚᱪᱚᱧᱟ᱾ ᱢᱟ ᱮᱱᱠᱷᱟᱱ ᱛᱮᱦᱮᱧ ᱥᱟᱱᱟᱢ ᱠᱚᱜᱮ ᱱᱤᱱᱟᱹᱜ ᱜᱮ᱾ ᱞᱟᱭᱤᱠ, ᱠᱚᱢᱮᱱᱴ, ᱥᱮᱭᱟᱨ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ